ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱫᱟᱱᱫᱩ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱛᱚ ᱥᱟᱱᱟᱢ ᱠᱚ, ᱟᱨ ᱛᱮᱦᱮᱧ ᱯᱮ ᱧᱮᱞ ᱫᱟᱲᱮᱭᱟᱜ ᱠᱟᱱᱟ ᱴᱷᱮᱸᱜᱟ ᱛᱤᱧ ᱱᱚᱜᱼᱚᱭ ᱤᱧ ᱥᱟᱵ ᱟᱠᱟᱫᱼᱟ᱾ ᱟᱨ ᱵᱟᱲᱟᱭ ᱜᱮᱭᱟ ᱯᱮ ᱛᱮᱦᱮᱧ ᱫᱚ ᱚᱠᱟ ᱛᱤᱧ ᱦᱮᱡ ᱟᱠᱟᱱᱟ, ᱜᱩᱯᱤᱧ ᱦᱮᱡ ᱟᱠᱟᱱᱟ, ᱰᱟᱝᱨᱤ ᱜᱩᱯᱤ᱾ ᱛᱚ ᱦᱮᱱᱟᱝ ᱰᱟᱝᱨᱤ ᱟᱲᱟᱜ ᱥᱤᱱ ᱠᱚ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ, ᱪᱮᱫᱟᱜ ᱥᱮ ᱚᱸᱰᱮ ᱠᱮᱢᱮᱨᱟ ᱠᱚ ᱚᱠᱚᱭ ᱥᱟᱵᱟᱭ, ᱟᱨ ᱚᱸᱰᱮ ᱠᱷᱚᱱ ᱦᱚᱸ ᱵᱷᱤᱰᱤᱭᱳ ᱵᱟᱹᱧ ᱥᱴᱟᱨᱴ ᱫᱟᱲᱮᱭᱟᱜ ᱠᱟᱱ ᱛᱟᱦᱮᱱ ᱛᱟᱵᱚᱱᱟ᱾ ᱛᱚ ᱛᱮᱦᱮᱧ ᱩᱱᱫᱤᱱ ᱡᱟᱣ ᱫᱚ ᱤᱧ ᱜᱚᱲᱚᱢ ᱵᱩᱲᱦᱤ ᱜᱩᱯᱤ ᱛᱟᱦᱮᱱᱟᱭ, ᱛᱚ ᱩᱱᱤ ᱛᱮᱦᱮᱧ ᱢᱟᱨᱠᱮᱴ ᱢᱟᱱᱮ ᱦᱟᱴ ᱮ ᱪᱟᱞᱟᱣ ᱠᱟᱱᱟ, ᱟᱞᱮ ᱥᱩᱨ ᱨᱮ ᱠᱤᱰᱳ ᱦᱟᱴ ᱦᱩᱭᱩᱜᱼᱟ, ᱛᱚ ᱚᱸᱰᱮ ᱦᱟᱸᱜ ᱮ ᱪᱟᱞᱟᱣ ᱠᱟᱱᱟ᱾ ᱛᱚ ᱩᱱᱤ ᱡᱚᱱᱚᱜ ᱮ ᱤᱫᱤ ᱠᱟᱜᱼᱟ ᱦᱟᱸᱜ ᱦᱟᱴ ᱟᱹᱠᱷᱨᱤᱧ᱾ ᱛᱚ ᱚᱱᱟᱛᱮ ᱤᱧ ᱦᱚᱸ ᱛᱟᱵᱚᱱ ᱦᱟᱸᱜ ᱜᱩᱯᱤ ᱥᱮᱫ ᱤᱧ ᱢᱚᱦᱰᱟᱭᱮᱱᱟ, ᱵᱟᱠᱷᱟᱱ ᱚᱠᱚᱭ ᱜᱩᱯᱤ ᱠᱚᱣᱟ ᱰᱟᱝᱨᱤ ᱠᱚ, ᱟᱨ ᱩᱱᱠᱩ ᱰᱟᱝᱨᱤ ᱢᱮᱨᱚᱢ ᱢᱟ ᱟᱵᱚᱨᱮᱱ ᱜᱮ᱾ ᱛᱚ ᱚᱱᱟᱛᱮ ᱱᱩᱠᱩ ᱰᱟᱝᱨᱤ ᱢᱮᱨᱚᱢ ᱠᱚ ᱱᱚᱜᱼᱚᱭ ᱯᱮ ᱧᱮᱞ ᱫᱟᱲᱮᱭᱟᱠᱚ ᱛᱟᱵᱚᱱᱟ, ᱯᱩᱨᱟᱹ ᱱᱩᱠᱩ ᱦᱟᱸᱜ ᱤᱧ ᱟᱹᱜᱩᱭᱮᱫ ᱠᱚᱣᱟ᱾ ᱟᱨ ᱱᱚᱜᱼᱚᱭ ᱴᱷᱮᱸᱜᱟ ᱛᱤᱧ ᱪᱟᱛᱚᱢ ᱫᱚ ᱛᱤᱨᱤᱧ ᱫᱚᱦᱚ ᱠᱟᱜᱼᱟ, ᱵᱟᱯᱮ ᱧᱟᱢ ᱟᱠᱟᱫ ᱦᱟᱸᱜ᱾ ᱛᱚ ᱛᱮᱦᱮᱧᱟᱜ ᱜᱩᱯᱤ ᱠᱷᱚᱱ ᱜᱮ ᱵᱞᱚᱜ ᱫᱚᱧ ᱥᱴᱟᱨᱴᱮᱫ ᱛᱟᱵᱚᱱᱟ᱾ ᱟᱨ ᱧᱮᱞᱮᱫ ᱛᱟᱵᱚᱱ ᱯᱮ ᱤᱧᱟᱹᱜ ᱵᱷᱤᱰᱤᱭᱳ ᱢᱟ ᱰᱮᱞᱤ ᱵᱟᱹᱧ ᱟᱯᱰᱮᱴ ᱫᱟᱲᱮᱭᱟᱜ ᱠᱟᱱ ᱛᱟᱵᱚᱱ ᱜᱮᱭᱟ᱾ ᱛᱚ ᱡᱟᱭᱦᱳᱠ, ᱡᱟᱦᱟᱸ ᱞᱮᱠᱟᱧ ᱫᱟᱲᱮᱭᱟᱜ ᱠᱟᱱᱟ ᱛᱚ ᱚᱱᱠᱟᱧ ᱠᱚᱨᱟᱣᱮᱫᱼᱟ, ᱦᱮᱸ ᱥᱮ ᱛᱟᱵᱚᱱ᱾ ᱟᱨ ᱧᱮᱞ ᱯᱮ ᱛᱟᱵᱚᱱ, ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱟᱠᱟᱱ ᱛᱟᱵᱚᱱᱟ, ᱡᱟᱦᱟᱸᱭ ᱯᱮ ᱧᱮᱞᱮᱫ ᱛᱟᱵᱚᱱᱟ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱯᱩᱨᱟᱹ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱟᱱᱟᱜ ᱯᱮ ᱵᱩᱡᱷᱟᱹᱣ ᱫᱟᱲᱮᱭᱟᱜᱼᱟ ᱪᱮᱫ ᱞᱮᱠᱟᱱ ᱵᱷᱤᱰᱤᱭᱳ ᱠᱟᱱᱟ, ᱦᱮᱸ ᱥᱮ᱾ ᱛᱚ ᱱᱚᱜᱼᱚ ᱱᱚᱝᱠᱟ ᱜᱮ ᱱᱟᱦᱟᱜ ᱟᱵᱚ ᱫᱚ ᱡᱚᱛᱚᱣᱟᱜ ᱜᱮᱵᱚ ᱠᱟᱹᱢᱤᱭᱟ᱾ ᱵᱟᱹᱫᱽ ᱠᱷᱮᱛ ᱨᱮᱦᱚᱸ ᱠᱟᱹᱢᱤᱭᱟ, ᱟᱨ ᱥᱟᱶᱛᱮ ᱰᱟᱹᱝᱨᱤ ᱜᱩᱯᱤ ᱠᱚᱦᱚᱸ, ᱥᱟᱶᱛᱮ ᱯᱟᱲᱦᱟᱜ ᱦᱚᱸ, ᱥᱟᱶᱛᱮ ᱟᱵᱚ ᱫᱚ ᱪᱮᱫ ᱤᱧ ᱞᱟᱹᱭᱟ, ᱤᱧ ᱫᱚ ᱢᱟᱱᱮ ᱡᱮᱛᱮᱭᱟᱜ ᱜᱮ ᱠᱟᱹᱢᱤ ᱦᱩᱭᱩᱜᱼᱟ, ᱡᱟᱦᱟᱸ ᱞᱮᱠᱟᱱ ᱠᱟᱹᱢᱤ ᱦᱩᱭᱩᱜᱼᱟ ᱚᱱᱠᱟ ᱜᱮ ᱠᱟᱹᱢᱤ ᱦᱩᱭᱩᱜᱼᱟ᱾ ᱥᱟᱶᱛᱮ ᱢᱤᱥᱛᱨᱤ ᱞᱮᱠᱟ ᱫᱷᱟᱨᱟ ᱠᱟᱹᱢᱤ ᱦᱩᱭᱩᱜᱼᱟ, ᱡᱟᱦᱟᱱᱟᱜ ᱜᱮ ᱱᱟᱦᱟᱜ, ᱞᱮᱵᱟᱨ ᱦᱚᱸ, ᱦᱮᱞᱯᱟᱨ ᱠᱚ᱾ ᱛᱚ ᱴᱷᱤᱠ ᱜᱮ ᱛᱟᱵᱚᱱ, ᱟᱨ ᱱᱚᱜᱼᱚᱭ ᱱᱤᱛᱚᱜ ᱫᱚ ᱱᱟᱦᱟᱜ ᱵᱚᱱ ᱧᱮᱞ ᱠᱚᱣᱟ ᱰᱟᱝᱨᱤ ᱚᱠᱟ ᱞᱮᱠᱟ ᱪᱮᱫ ᱪᱮᱦᱨᱟ ᱠᱚ ᱟᱹᱛᱤᱧ ᱠᱟᱱᱟ ᱱᱟᱦᱟᱜ, ᱚᱱᱟ ᱵᱚᱱ ᱧᱮᱞ ᱧᱚᱜᱟ ᱱᱟᱦᱟᱜ, ᱦᱮᱸ ᱥᱮ᱾ ᱱᱩᱠᱩ ᱛᱟᱨᱟ ᱱᱟᱦᱟᱜ ᱰᱟᱝᱨᱤ ᱵᱚᱱ ᱧᱮᱞ ᱫᱟᱲᱮᱭᱟᱠᱚ ᱠᱟᱱᱟ ᱚᱠᱟ ᱞᱮᱠᱟ ᱠᱚ ᱟᱹᱛᱤᱧ ᱠᱟᱱᱟ᱾ ᱦᱟᱱᱮ ᱦᱟᱱᱠᱩ, ᱦᱟᱱᱮ ᱦᱟᱱᱛᱮ ᱨᱮᱠᱚ ᱰᱟᱝᱨᱤ ᱠᱚ ᱪᱟᱞᱟᱣ ᱠᱟᱱᱟ᱾ ᱟᱨ ᱱᱚᱜᱼᱚᱭ ᱟᱞᱮ ᱥᱮᱫ ᱯᱮ ᱧᱮᱞ ᱜᱮᱭᱟ ᱵᱟᱹᱫᱽ ᱠᱚᱫᱚ ᱱᱚᱜᱼᱚᱭ ᱱᱚᱝᱠᱟ᱾ ᱱᱚᱜᱼᱚᱭ ᱵᱟᱹᱫᱽ ᱠᱚᱯᱮ ᱧᱮᱞ ᱫᱟᱲᱮᱭᱟᱜ ᱠᱟᱱᱟ, ᱨᱚᱦᱚᱲ ᱨᱮᱠᱚ ᱥᱤ ᱠᱟᱜᱼᱟ, ᱚᱱᱟ ᱫᱚ ᱤᱱᱠᱟᱹ ᱠᱟᱛᱮ ᱠᱚ ᱪᱟᱥᱮᱜᱼᱟ, ᱚᱱᱟ ᱫᱚ ᱥᱟᱸᱡᱟ ᱵᱟᱹᱫᱽ ᱠᱟᱱᱟ ᱦᱟᱸᱜ᱾ ᱟᱨ ᱱᱚᱸᱰᱮ ᱛᱚᱲᱟ ᱠᱚᱦᱚᱸ ᱛᱟᱵᱚᱱ ᱨᱚᱸᱜᱚᱜ ᱠᱟᱱᱟ, ᱜᱚᱡᱚᱜ ᱠᱟᱱᱟ ᱱᱟᱦᱟᱜ᱾ ᱚᱱᱮ ᱛᱚᱲᱟ ᱠᱚ ᱵᱚᱱ ᱧᱟᱢ ᱠᱟᱜ ᱠᱟᱱᱟ, ᱦᱩᱲᱩ ᱡᱟᱦᱟᱱ ᱵᱚ ᱨᱚᱦᱚᱭᱟ ᱱᱟᱦᱟᱜ, ᱟᱫᱚ ᱫᱟᱜ ᱵᱟᱝᱛᱮ ᱨᱚᱸᱜᱚᱜ ᱠᱟᱱᱟ, ᱚᱱᱟ ᱦᱚᱸ ᱪᱮᱛᱟᱱ ᱠᱷᱚᱱᱟᱜ ᱜᱮ ᱥᱟᱥᱟᱝᱚᱜ ᱠᱟᱱᱟ᱾ ᱟᱨ ᱱᱟᱛᱮ ᱦᱚᱸ ᱯᱩᱨᱟᱹ ᱛᱟᱵᱚᱱ ᱜᱷᱩᱴᱩ ᱜᱮᱭᱟ, ᱱᱚᱣᱟ ᱵᱟᱹᱫᱽ ᱨᱮᱜᱮ ᱰᱟᱝᱨᱤ ᱞᱮ ᱟᱹᱛᱤᱧᱮᱫ ᱠᱚ ᱛᱟᱵᱚᱱᱟ, ᱯᱩᱨᱟᱹ ᱫᱟᱜ ᱠᱚᱦᱚᱸ ᱮᱠᱫᱚᱢ ᱵᱟᱹᱱᱩᱜ ᱟᱠᱟᱜᱼᱟ᱾ ᱟᱨ ᱥᱮᱨᱢᱟ ᱥᱚᱨᱚᱜ ᱠᱷᱚᱱ ᱪᱟᱸᱫᱳ ᱵᱚᱸᱜᱟ ᱛᱤᱥᱮ ᱧᱩᱨ ᱟᱵᱚᱱᱟ ᱦᱟᱸᱜ, ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱟᱨ ᱰᱟᱝᱨᱤ ᱠᱚ ᱠᱷᱩᱵ ᱡᱮᱢᱚᱱ ᱰᱟᱝᱨᱤ ᱠᱚ ᱠᱚ ᱡᱚᱢ ᱵᱟᱧᱪᱟᱜ ᱞᱮᱠᱟ ᱜᱷᱟᱥ ᱠᱚᱫᱚ ᱚᱢᱚᱱ ᱵᱟᱲᱟᱜ ᱠᱟᱱ ᱜᱮ ᱛᱟᱵᱚᱱ ᱱᱟᱦᱟᱜ᱾ ᱛᱚ ᱱᱤᱡᱮ ᱦᱚᱲ ᱛᱤᱥ ᱵᱚ ᱵᱟᱧᱪᱟᱜᱼᱟ, ᱚᱱᱟ ᱦᱚᱸ ᱵᱟᱵᱚ ᱴᱷᱤᱠᱟᱹᱭᱮᱫᱟ᱾ ᱛᱚ ᱴᱷᱤᱠ ᱜᱮᱭᱟ, ᱱᱤᱛᱚᱜ ᱵᱚᱱ ᱧᱮᱞ ᱞᱮᱜᱮ ᱵᱟᱹᱫᱽ ᱠᱚ ᱥᱮᱱ ᱪᱮᱫ ᱠᱚ ᱠᱟᱹᱢᱤ ᱠᱚ ᱦᱩᱭᱩᱜᱼᱟ ᱱᱟᱦᱟᱜ, ᱚᱱᱟ ᱠᱚ ᱫᱮᱠᱷᱟᱣ ᱟᱯᱮ ᱛᱟᱵᱚᱱᱟ᱾ ᱠᱚᱢᱟ ᱟᱹᱰᱤ ᱡᱳᱨᱮᱢ ᱪᱷᱩᱴᱟᱹᱣ ᱟᱠᱟᱱ ᱫᱮᱭᱟ᱾ ᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱵᱚᱱ ᱦᱟᱸᱜ ᱚᱱᱟ ᱫᱚ ᱫᱟᱜ, ᱚᱱᱟ ᱡᱟᱦᱟᱸ ᱨᱮ ᱫᱩᱞᱩᱜ ᱠᱟᱱᱟ ᱦᱟᱸᱜ ᱵᱷᱮᱴ, ᱚᱸᱰᱮ ᱫᱟᱜ ᱴᱟᱝᱠᱤ ᱨᱮ ᱢᱮᱱᱟᱜ ᱛᱟᱵᱚᱱᱟ᱾ ᱟᱨ ᱱᱚᱜᱼᱚᱭ ᱱᱚᱣᱟ ᱵᱟᱹᱫᱽ ᱨᱮ ᱱᱟᱦᱟᱜ ᱫᱟᱜ ᱵᱟᱹᱱᱩᱜ, ᱱᱚᱣᱟ ᱵᱟᱹᱫᱽ ᱨᱮ ᱱᱟᱦᱟᱜ ᱫᱟᱜ ᱱᱚᱜᱼᱚᱭ ᱯᱮ ᱧᱮᱞᱮᱫ ᱛᱟᱵᱚᱱᱟ ᱢᱮᱱᱟᱜ ᱥᱮ, ᱱᱚᱣᱟ ᱫᱚ ᱦᱟᱸᱰᱮ ᱢᱮᱥᱤᱱ ᱠᱚ ᱪᱟᱹᱞᱩ ᱟᱠᱟᱜᱼᱟ, ᱢᱚᱴᱚᱨ, ᱚᱸᱰᱮ ᱠᱷᱚᱱ ᱠᱚ ᱵᱟᱛᱟᱱᱮᱜᱼᱟ᱾ ᱛᱚ ᱚᱱᱟ ᱫᱚ ᱦᱟᱸᱜ ᱱᱚᱣᱟ ᱵᱟᱹᱫᱽ ᱨᱮᱫᱚ ᱱᱚᱜᱼᱚᱭ ᱱᱟ ᱫᱟᱜ ᱟᱨ ᱱᱚᱜᱼᱚᱭ ᱠᱩᱢᱟᱹᱝ ᱱᱟᱦᱟᱜ ᱯᱩᱨᱟᱹ ᱡᱳᱨᱥᱳᱨᱮ ᱪᱷᱩᱴᱟᱹᱣ ᱟᱠᱟᱱᱟ, ᱟᱲᱮ ᱫᱷᱟᱨᱮ ᱛᱮ ᱢᱟᱜᱮᱜᱼᱟ ᱱᱟᱦᱟᱜ᱾ ᱛᱚ ᱚᱱᱟᱛᱮ ᱦᱟᱸᱜ ᱫᱟᱜ ᱢᱟ ᱵᱟᱭ ᱫᱟᱜᱮᱜ, ᱪᱤᱠᱟᱹᱭᱟᱯᱮ, ᱵᱟᱛᱟᱱ ᱠᱟᱛᱮ ᱨᱮᱦᱚᱸ ᱨᱚᱦᱚᱭ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱩᱯᱤ ᱢᱟ ᱟᱹᱰᱤ ᱡᱳᱨ ᱜᱩᱯᱤ ᱦᱩᱭᱩᱜ ᱠᱟᱱᱟ᱾ ᱟᱨ ᱥᱤᱛᱩᱝ ᱫᱟᱜ ᱯᱟᱞᱮ ᱡᱚᱨᱚᱭ ᱡᱚᱨᱚ ᱢᱟᱭ ᱠᱷᱟᱱ ᱢᱟ ᱴᱷᱤᱠ ᱜᱮ ᱛᱟᱵᱚᱱ᱾ ᱟᱨ ᱚᱠᱚᱭ ᱠᱚ ᱥᱮᱱ ᱫᱟᱜ ᱮ ᱡᱚᱨᱚᱭᱮᱫ ᱛᱟᱵᱚᱱᱟ, ᱠᱟᱹᱡ ᱞᱟᱹᱭ ᱛᱟᱵᱚᱱ ᱯᱮ᱾ ᱟᱨ ᱟᱞᱮ ᱥᱮᱫ ᱢᱟ ᱫᱟᱜ ᱮᱠᱫᱚᱢ ᱜᱮ ᱵᱟᱭ ᱡᱟᱹᱲᱤᱭᱮᱜᱼᱟ᱾ ᱟᱨ ᱱᱩᱠᱩ ᱰᱟᱝᱨᱤ ᱜᱩᱯᱤ ᱫᱚ ᱟᱹᱰᱤ ᱢᱚᱡᱟ ᱵᱩᱡᱷᱟᱹᱜᱼᱟ᱾ ᱰᱟᱝᱨᱤ ᱡᱟᱦᱟᱸᱭ ᱜᱩᱯᱤ ᱟᱠᱟᱫ ᱠᱚᱣᱟ ᱥᱮ, ᱟᱹᱰᱤ ᱛᱟᱜᱽᱲᱟ ᱵᱩᱡᱷᱟᱹᱜᱼᱟ᱾ ᱡᱟᱦᱟᱸᱭ ᱠᱚ ᱰᱟᱝᱨᱤ ᱯᱮ ᱜᱩᱯᱤ ᱟᱠᱟᱫ ᱠᱚ ᱛᱟᱵᱚᱱᱟ, ᱢᱮᱨᱚᱢ ᱠᱚᱯᱮ ᱜᱩᱯᱤ ᱟᱠᱟᱫ ᱠᱚ, ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱟᱨ ᱤᱧ ᱢᱟ ᱰᱮᱞᱤ ᱦᱚᱸᱧ ᱜᱩᱯᱤ ᱜᱮ ᱛᱟᱦᱮᱱᱟ, ᱛᱚ ᱢᱮᱱᱠᱷᱟᱱ ᱚᱱᱠᱟ ᱫᱚ ᱦᱟᱸᱜ ᱵᱟᱹᱧ ᱥᱚᱢᱚᱭᱚᱜ ᱠᱟᱱ ᱛᱟᱦᱮᱱᱟ, ᱪᱮᱫᱟᱜ ᱥᱮ ᱤᱧᱟᱹᱜ ᱦᱚᱸᱯᱮ ᱵᱟᱲᱟᱭ ᱜᱮᱭᱟ ᱦᱟᱱᱟ ᱱᱟᱣᱟ ᱠᱟᱹᱢᱤ ᱛᱚ, ᱚᱱᱟᱛᱮ ᱛᱟᱵᱚᱱ ᱦᱟᱸᱜ ᱵᱟᱹᱧ ᱥᱚᱢᱚᱭᱚᱜ ᱠᱟᱱᱟ᱾ ᱟᱨ ᱚᱱᱟᱛᱮ ᱵᱷᱤᱰᱤᱭᱳ ᱠᱚᱦᱚᱸ ᱫᱷᱟᱨᱟ ᱫᱤᱱ ᱵᱟᱹᱧ ᱵᱮᱱᱟᱣ ᱫᱟᱲᱮᱭᱟᱜ ᱠᱟᱱ ᱛᱟᱵᱚᱱᱟ᱾ ᱩᱱᱠᱩ ᱫᱚ ᱟᱞᱮᱨᱮᱱ ᱰᱟᱝᱨᱤ ᱠᱟᱱᱟ ᱠᱚ, ᱪᱮᱫ ᱞᱮᱠᱟ ᱠᱚ ᱧᱮᱞᱚᱜ ᱠᱟᱱᱟ ᱛᱟᱵᱚᱱ᱾ ᱩᱱᱠᱤᱱ ᱵᱟᱨᱭᱟ ᱰᱟᱝᱨᱟ ᱥᱮᱬᱟ ᱠᱤᱱ, ᱟᱨ ᱱᱚᱛᱮ ᱨᱮᱦᱚᱸ ᱢᱮᱱᱟᱜ ᱠᱚᱣᱟ, ᱱᱚᱛᱮ ᱨᱮᱦᱚᱸ ᱢᱤᱫᱴᱟᱝ ᱢᱮᱱᱟᱭᱟ᱾ ᱥᱟᱶᱛᱮ ᱱᱟᱭ ᱵᱩᱲᱦᱤ ᱠᱟᱹᱡ ᱜᱩᱯᱤ ᱦᱮᱡ ᱟᱠᱟᱱᱟᱭ ᱛᱟᱵᱚᱱ᱾ ᱵᱟᱹᱧ ᱯᱷᱳᱴᱳᱭᱮᱫ ᱢᱮᱭᱟ, ᱵᱷᱤᱰᱤᱭᱳ ᱫᱮᱠᱷᱟᱣᱮᱫ ᱢᱮᱭᱟᱧ, ᱜᱩᱯᱤ ᱦᱚᱲ ᱟᱵᱚᱱ ᱛᱤᱱᱟᱹᱜ ᱦᱚᱲ ᱵᱚ ᱦᱮᱡ ᱟᱠᱟᱱᱟ ᱜᱩᱯᱤ᱾ ᱟᱨ ᱦᱟᱱᱛᱮ ᱨᱮ ᱢᱤᱫᱴᱟᱝ ᱦᱟᱲᱟᱢ ᱟᱨ ᱢᱤᱫᱴᱟᱝ ᱦᱟᱱᱛᱮ ᱵᱩᱲᱦᱤ ᱵᱟᱨᱭᱟ, ᱟᱨ ᱢᱟᱱᱮ ᱵᱟᱨᱭᱟ ᱯᱮᱭᱟ ᱵᱩᱲᱦᱤ ᱠᱚ ᱦᱮᱡ ᱠᱟᱱᱟ᱾ ᱡᱚᱦᱟᱨ ᱜᱮ᱾ ᱟᱨ ᱛᱮᱦᱮᱧ ᱫᱚ ᱫᱚᱥᱟᱨ ᱢᱟᱦᱟ ᱥᱮ ᱛᱮᱥᱟᱨ ᱢᱟᱦᱟ ᱠᱟᱱᱟ ᱛᱟᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱮᱦᱮᱧ ᱦᱚᱸ ᱵᱟᱹᱫᱽ ᱥᱮᱫ ᱨᱮ ᱰᱟᱝᱨᱤ ᱜᱩᱯᱤ ᱦᱮᱡ ᱦᱩᱭ ᱠᱟᱱᱟ᱾ ᱟᱨ ᱱᱚᱜᱼᱚ ᱱᱚᱝᱠᱟ ᱜᱮ ᱛᱟᱵᱚᱱ ᱜᱩᱯᱤ, ᱰᱟᱝᱨᱤ ᱠᱚ ᱜᱩᱯᱤ ᱵᱟᱲᱟ ᱦᱩᱭᱩᱜ ᱠᱟᱱ ᱜᱮᱭᱟ᱾ ᱛᱚ ᱰᱟᱝᱨᱤ ᱜᱩᱯᱤ ᱨᱮ ᱟᱹᱰᱤ ᱵᱩᱡᱷᱟᱹᱜ ᱠᱟᱱᱟ, ᱛᱚ ᱴᱷᱤᱠ ᱜᱮ᱾ ᱟᱨ ᱚᱲᱟᱜ ᱦᱚᱲ ᱠᱚ ᱠᱟᱹᱢᱤ ᱵᱟᱲᱟᱭᱮᱫᱼᱟ, ᱛᱚ ᱚᱱᱟ ᱠᱷᱟᱹᱛᱤᱨ ᱰᱟᱝᱨᱤ ᱜᱩᱯᱤ ᱦᱮᱡ ᱦᱩᱭ ᱠᱟᱱᱟ ᱛᱟᱵᱚᱱ᱾ ᱟᱨ ᱰᱟᱝᱨᱤ ᱫᱚ ᱱᱟᱦᱟᱜ ᱯᱮ ᱧᱮᱞ ᱫᱟᱲᱮᱭᱟᱠᱚ ᱛᱟᱵᱚᱱ, ᱱᱚᱣᱟ ᱦᱟᱱᱛᱮ ᱨᱮ ᱢᱮᱱᱟᱜ ᱠᱚᱣᱟ ᱛᱟᱵᱚᱱ᱾ ᱩᱱᱟᱹᱜ ᱥᱟᱸᱜᱮ ᱰᱟᱝᱨᱤ ᱯᱩᱨᱟᱹ ᱯᱮ ᱧᱮᱞ ᱫᱟᱲᱮᱭᱟᱠᱚ ᱠᱟᱱᱟ ᱱᱚᱜᱼᱚᱭ᱾ ᱟᱨ ᱱᱤᱡᱮ ᱫᱚ ᱟᱹᱰᱤ ᱜᱩᱯᱤ ᱨᱮ ᱠᱟᱹᱡ ᱴᱷᱤᱠ ᱴᱷᱟᱠ ᱵᱩᱡᱷᱟᱹᱜ ᱠᱟᱱᱟ, ᱫᱟᱠᱟ ᱠᱚ ᱨᱮᱸᱜᱮᱡᱼᱟ ᱠᱟᱹᱡ ᱛᱤᱠᱤᱱ ᱵᱮᱲᱟ, ᱦᱮᱸ ᱥᱮ ᱛᱟᱵᱚᱱ᱾ ᱛᱚ ᱴᱷᱤᱠ ᱜᱮᱭᱟ, ᱟᱨ ᱧᱮᱞ ᱛᱟᱵᱚᱱ ᱯᱮ ᱛᱮᱱᱟᱜ ᱵᱷᱤᱰᱤᱭᱳ ᱠᱚ ᱪᱮᱫ ᱞᱮᱠᱟᱜ ᱠᱟᱱᱟ, ᱟᱨ ᱢᱟᱲᱟᱝ ᱛᱮ ᱵᱷᱤᱰᱤᱭᱳ ᱠᱚᱯᱮ ᱧᱮᱞ ᱠᱟᱜ ᱜᱮ ᱛᱟᱵᱚᱱ ᱦᱟᱸᱜ ᱪᱮᱫ ᱞᱮᱠᱟ᱾ ᱢᱟᱨᱟᱰᱤ ᱰᱟᱹᱦᱤ, ᱱᱚᱣᱟ ᱫᱚ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱰᱟᱝᱨᱤ ᱞᱮ ᱜᱩᱯᱤᱭᱮᱫ ᱠᱚᱣᱟ ᱢᱟᱨᱟᱰᱤ ᱨᱮ, ᱟᱹᱰᱤ ᱠᱷᱟᱛᱨᱟ ᱜᱮ᱾